Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱢᱚᱱᱳᱦᱚᱨᱯᱩᱨ ᱥᱮᱠᱮᱱᱰ ᱦᱤᱞᱳᱜ ᱦᱮᱡ ᱦᱩᱭ ᱟᱠᱟᱱᱟ, ᱢᱟᱱᱮ ᱱᱟᱦᱟᱜ 30 ᱛᱟᱹᱨᱤᱠᱷ ᱦᱤᱞᱳᱜ ᱱᱟᱦᱟᱜ ᱵᱚᱱ ᱦᱮᱡ ᱟᱠᱟᱱᱟ᱾ ᱟᱨ ᱛᱮᱦᱮᱧ ᱫᱚ ᱯᱟᱛᱟ ᱱᱟᱦᱟᱜ ᱦᱩᱭᱩᱜᱼᱟ, ᱛᱮᱦᱮᱧ ᱫᱚ ᱯᱟᱛᱟ ᱟᱨ ᱵᱩᱰᱷᱤ ᱜᱟᱹᱲᱤ ᱠᱚ ᱱᱟᱦᱟᱜ ᱠᱚ ᱮᱱᱮᱡᱼᱟ᱾ ᱟᱨ ᱦᱚᱞᱟ ᱢᱟ ᱥᱯᱳᱨᱴ ᱦᱩᱭᱱᱟ ᱱᱟᱦᱟᱜ, ᱟᱨ ᱛᱮᱦᱮᱧ ᱱᱟᱦᱟᱜ ᱯᱟᱛᱟ ᱨᱮᱜᱮ ᱵᱚᱱ ᱤᱱᱡᱚᱭ ᱧᱚᱜᱟ᱾ ᱟᱨ ᱡᱟᱦᱟᱸᱭ ᱠᱚ ᱵᱟᱯᱮ ᱵᱟᱲᱟᱭᱟ, 30 ᱛᱟᱹᱨᱤᱠᱷ ᱫᱚ ᱯᱟᱛᱟ ᱦᱩᱭᱩᱜᱼᱟ ᱢᱮᱱᱛᱮ, ᱟᱨ ᱯᱷᱟᱥᱴ ᱴᱟᱭᱤᱢ ᱨᱮᱫᱚ ᱥᱯᱳᱨᱴ ᱱᱟᱦᱟᱜ ᱦᱩᱭᱩᱜᱼᱟ᱾ ᱟᱨ ᱱᱚᱝᱠᱟ ᱦᱟᱴ ᱠᱚᱢᱟ ᱦᱚᱞᱟᱱᱟᱜ, ᱟᱨ ᱡᱟᱦᱟᱸᱭ ᱠᱚ ᱱᱟᱦᱟᱜ ᱵᱟᱯᱮ ᱧᱮᱞ ᱟᱠᱟᱫᱼᱟ ᱦᱚᱞᱟᱱᱟᱜ ᱵᱷᱤᱰᱤᱭᱳ, ᱮᱱᱠᱷᱟᱱ ᱫᱚ ᱧᱮᱞ ᱯᱮ, ᱟᱯᱞᱳᱰ ᱟᱠᱟᱱᱟ ᱱᱟᱦᱟᱜ ᱚᱱᱟ ᱫᱚ ᱢᱟᱲᱟᱝ ᱨᱮ, ᱦᱮᱸ ᱪᱮ, ᱢᱟᱱᱮ 29 ᱛᱟᱹᱨᱤᱠᱷ ᱨᱮᱭᱟᱜ ᱱᱟᱦᱟᱜ᱾ ᱟᱨ ᱡᱚᱛᱚ ᱦᱚᱲ ᱜᱮ ᱵᱟᱲᱟᱭ ᱠᱟᱜ ᱯᱮ, ᱱᱚᱰᱮ ᱫᱚ ᱯᱟᱛᱟ ᱦᱩᱭᱩᱜᱼᱟ, 3 ᱫᱤᱱ ᱪᱮ 4 ᱫᱤᱱ ᱦᱩᱭᱩᱜ ᱠᱟᱱᱟ, ᱚᱱᱟ ᱵᱟᱵᱚᱱ ᱵᱟᱲᱟᱭᱟ, ᱞᱮᱠᱤᱱ ᱛᱮᱦᱮᱧ ᱠᱷᱚᱱ ᱱᱟᱦᱟᱜ ᱯᱟᱛᱟ ᱮᱱᱮᱡ ᱫᱚ ᱮᱦᱚᱵᱚᱜᱼᱟ᱾ ᱛᱮᱦᱮᱧ ᱫᱚ ᱱᱟᱦᱟᱜ ᱟᱹᱰᱤᱜᱟᱱ ᱮᱱᱮᱡ ᱦᱩᱭᱩᱜᱼᱟ ᱪᱚᱝ, ᱟᱨ ᱟᱹᱰᱤᱜᱟᱱ ᱮᱱᱮᱡ ᱱᱟᱦᱟᱜ ᱦᱩᱭᱩᱜᱼᱟ ᱛᱟᱵᱚᱱ, ᱫᱟᱸᱥᱟᱭ ᱮᱱᱮᱡ ᱠᱚ ᱪᱮᱫ ᱠᱚ, ᱟᱨ ᱢᱤᱥ ᱯᱟᱛᱟ ᱢᱟᱹᱭ ᱠᱚ ᱱᱟᱦᱟᱜ ᱦᱩᱭᱩᱜᱼᱟ᱾ ᱟᱫᱚ ᱦᱚᱞᱟ ᱜᱮ ᱢᱟᱨᱠᱮᱴ ᱠᱚᱢᱟᱧ ᱫᱮᱠᱷᱟᱣᱟᱫ ᱯᱮᱭᱟ ᱱᱚᱰᱮᱱᱟᱜ ᱢᱟ, ᱟᱨ ᱛᱮᱦᱮᱧ ᱢᱟ ᱱᱟᱦᱟᱜ ᱰᱟᱭᱨᱮᱠᱴ ᱮᱱᱮᱡ ᱥᱮᱨᱮᱧ ᱜᱮ, ᱟᱨ ᱛᱤᱱᱟᱹᱜ ᱦᱚᱲ ᱪᱚ ᱵᱩᱰᱷᱤ ᱦᱚᱲ ᱜᱟᱹᱲᱤ ᱠᱚᱠᱚ ᱦᱮᱡ ᱟᱠᱟᱱ ᱜᱮᱭᱟ ᱱᱟᱦᱟᱜ, ᱦᱮᱸ ᱪᱮ᱾ ᱟᱨ ᱚᱱᱮ ᱛᱟᱵᱚᱱ ᱱᱟᱦᱟᱜ ᱱᱚᱰᱮ ᱜᱮ ᱱᱟᱦᱟᱜ ᱮᱱᱮᱡ ᱫᱚ ᱱᱟᱦᱟᱜ ᱦᱩᱭᱩᱜᱼᱟ᱾ ᱦᱚᱞᱟ ᱨᱮᱜᱮᱧ ᱧᱮᱞ ᱫᱮᱠᱷᱟᱣ ᱟᱠᱟᱫ ᱯᱮᱭᱟ, ᱟᱫᱚ ᱵᱟᱯᱮ ᱧᱮᱞ ᱟᱠᱟᱫ ᱠᱷᱟᱱ ᱚᱱᱟ ᱵᱷᱤᱰᱤᱭᱳ ᱧᱮᱞ ᱯᱮ ᱱᱟᱦᱟᱜ, ᱦᱮᱸ ᱪᱮ᱾ ᱚᱱᱟ ᱵᱮᱲᱟ ᱫᱚ ᱥᱯᱳᱨᱴ ᱨᱮᱭᱟᱜ ᱵᱷᱤᱰᱤᱭᱳ ᱠᱟᱱᱟ, ᱡᱟᱹᱥᱛᱤ ᱫᱚ ᱥᱯᱳᱨᱴ ᱜᱮ ᱚᱸᱰᱮ ᱫᱚ᱾ ᱦᱚᱞᱟ ᱫᱚ ᱵᱟᱠᱚ ᱮᱱᱮᱡ ᱞᱮᱫᱟ ᱛᱟᱦᱮᱸᱫ, ᱦᱮᱸ ᱪᱮ᱾ ᱟᱨ ᱯᱮ ᱠᱩᱥᱤᱭᱟᱜ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ, ᱟᱨ ᱱᱚᱝᱠᱟ ᱜᱮ ᱵᱮᱥ ᱵᱮᱥ ᱵᱞᱚᱜ ᱵᱚᱱ ᱟᱹᱜᱩᱭᱟ᱾ ᱟᱨ ᱪᱮᱫ ᱠᱚ ᱢᱮᱱᱟ, ᱯᱟᱨᱟ ᱡᱤᱞ ᱡᱚᱢ ᱨᱮᱭᱟᱜ ᱱᱟᱦᱟᱜ ᱵᱚᱱ ᱟᱹᱜᱩᱭᱟ, ᱰᱟᱸᱰᱵᱩᱥ ᱨᱮᱭᱟᱜ᱾ ᱟᱫᱚ ᱡᱚᱛᱚ ᱠᱚ ᱜᱮ ᱥᱟᱵᱥᱠᱨᱟᱭᱤᱵ ᱫᱚᱦᱚ ᱠᱟᱜ ᱯᱮ ᱱᱟᱦᱟᱜ, ᱦᱮᱸ ᱪᱮ᱾ ᱟᱫᱚ ᱫᱷᱩᱛᱤ ᱟᱛᱮᱫ ᱜᱮ ᱱᱟᱦᱟᱜ ᱠᱚ ᱥᱟᱵᱚᱜᱼᱟ᱾ ᱯᱮᱲᱟ ᱩᱱᱠᱩ ᱧᱮᱧᱮᱞ ᱠᱩᱲᱤ ᱠᱚᱠᱚ ᱦᱮᱡ ᱤᱫᱤᱭᱮᱱᱟ ᱛᱟᱵᱚᱱ, ᱵᱷᱤᱲ ᱤᱫᱤᱜ ᱠᱟᱱᱟ ᱠᱚ᱾ ᱦᱮᱡ ᱮᱱᱟ ᱠᱚ, ᱮᱦᱚᱵᱮᱜᱼᱟ ᱵᱟᱹᱭ ᱵᱟᱹᱭ ᱛᱮ᱾ ᱟᱫᱚ ᱵᱷᱤᱰᱤᱭᱳ ᱨᱮᱜᱮ ᱞᱟᱥᱴ ᱫᱷᱟᱹᱨᱤᱡ ᱛᱟᱦᱮᱱ ᱯᱮ ᱛᱟᱵᱚᱱ, ᱦᱮᱸ ᱪᱮ᱾ ᱟᱨ ᱵᱩᱰᱷᱤ ᱜᱟᱹᱲᱤ ᱠᱚᱠᱚ ᱦᱮᱡ ᱟᱠᱟᱱ ᱜᱮᱭᱟ, ᱟᱫᱚ ᱚᱱᱛᱮᱧ ᱪᱟᱞᱟᱣ ᱧᱚᱜᱚᱜᱼᱟ, ᱯᱟᱞᱮᱱ ᱫᱮᱠᱷᱟᱣ ᱧᱚᱜ ᱟᱯᱮᱭᱟ ᱱᱤᱛᱚᱜ ᱨᱮᱜᱮ᱾ ᱟᱫᱚ ᱛᱮᱦᱮᱧ ᱦᱚᱸ ᱱᱟᱜ ᱯᱟᱞᱮᱱ ᱯᱟᱛᱟ ᱮᱱᱮᱡ ᱦᱩᱭᱩᱜ ᱜᱮ ᱪᱚᱝ᱾ ᱫᱷᱩᱛᱤ ᱟᱛᱮᱫ ᱟᱹᱰᱤ ᱡᱳᱨ ᱠᱚ ᱦᱮᱡ ᱟᱠᱟᱱ ᱫᱚ ᱠᱚᱲᱟ ᱠᱚ, ᱦᱩᱭ ᱫᱟᱲᱮᱭᱟᱜ ᱪᱚᱝ ᱯᱟᱛᱟ ᱮᱱᱮᱡ ᱦᱩᱭᱩᱜᱼᱟ᱾ ᱛᱮᱦᱮᱧ ᱫᱚ ᱱᱟᱦᱟᱜ ᱟᱹᱰᱤ ᱡᱳᱨ ᱜᱮᱪᱚ ᱠᱚ ᱵᱷᱤᱲᱚᱜᱼᱟ ᱱᱟᱦᱟᱜ, ᱟᱨ ᱛᱮᱦᱮᱧ ᱫᱚ ᱵᱷᱤᱲᱚᱜᱼᱟ ᱱᱟᱦᱟᱜ ᱠᱚ, ᱞᱟᱥᱴ ᱫᱷᱟᱹᱨᱤᱡ ᱛᱟᱦᱮᱱ ᱯᱮ ᱛᱟᱵᱚᱱ, ᱡᱚᱛᱚ ᱠᱚᱜᱮ ᱨᱤᱠᱩᱭᱮᱥᱴ, ᱦᱮᱸ ᱪᱮ᱾ ᱟᱨ ᱱᱟᱣᱟ ᱜᱮ ᱡᱟᱦᱟᱸᱭ ᱠᱚ ᱵᱷᱤᱰᱤᱭᱳ ᱯᱮ ᱧᱮᱞᱟ, ᱩᱱᱠᱩ ᱫᱚ ᱱᱟᱦᱟᱜ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ᱾ ᱦᱚᱲ ᱠᱚᱫᱚ ᱯᱩᱨᱟᱹ ᱠᱚ ᱦᱮᱡ ᱤᱫᱤᱜ ᱠᱟᱱᱟ, ᱠᱚᱢ ᱥᱚᱢ ᱛᱮ ᱠᱚ ᱦᱮᱡ ᱤᱫᱤᱜ ᱠᱟᱱᱟ ᱱᱟᱦᱟᱜ᱾ ᱟᱨ ᱛᱮᱦᱮᱧ ᱫᱚ ᱥᱯᱳᱨᱴ ᱠᱚ ᱢᱮᱱᱟᱜ ᱧᱚᱜ ᱜᱮᱭᱟ ᱠᱚᱢ ᱥᱚᱢ, ᱛᱤᱱᱟᱹᱜ ᱜᱟᱱ ᱪᱚ ᱢᱮᱱᱟᱜᱼᱟ, ᱛᱟᱭᱚᱢ ᱛᱮ ᱯᱟᱛᱟ ᱮᱱᱮᱡ ᱱᱟᱦᱟᱜ ᱪᱟᱹᱞᱩᱜᱼᱟ ᱛᱟᱵᱚᱱ᱾ ᱱᱩᱠᱩ ᱛᱟᱵᱚᱱ ᱜᱮᱥᱴ ᱠᱚ ᱱᱟᱦᱟᱜ ᱠᱚ ᱨᱤᱥᱤᱵᱷ ᱠᱚᱣᱟ᱾ ᱱᱤᱛᱚᱜ ᱫᱚ ᱱᱟᱦᱟᱜ ᱡᱩᱣᱟᱹᱱ ᱠᱚᱲᱟ ᱠᱚᱣᱟᱜ ᱫᱷᱩᱛᱤ ᱟᱛᱮᱫ ᱫᱟᱹᱲ᱾ ᱟᱫᱚ ᱯᱷᱟᱥᱴ ᱴᱟᱭᱤᱢ ᱱᱟᱦᱟᱜ ᱵᱚᱱ ᱧᱮᱞᱟ ᱫᱷᱩᱛᱤ ᱟᱛᱮᱫ ᱫᱟᱹᱲ, ᱟᱫᱚᱧ ᱫᱮᱠᱷᱟᱣ ᱧᱚᱜ ᱟᱯᱮᱭᱟ ᱱᱟᱦᱟᱜ, ᱦᱮᱸ ᱪᱮ᱾ ᱟᱨ ᱡᱚᱛᱚ ᱠᱚᱜᱮ ᱵᱞᱚᱜ ᱨᱮ ᱞᱟᱥᱴ ᱫᱷᱟᱹᱨᱤᱡ ᱛᱟᱦᱮᱱ ᱯᱮ ᱛᱟᱵᱚᱱ, ᱨᱤᱠᱩᱭᱮᱥᱴ ᱛᱟᱦᱮᱱ ᱠᱟᱱᱟ, ᱦᱮᱸ ᱪᱮ᱾ ᱫᱟᱨᱟᱢ ᱵᱟᱞᱟ ᱛᱟᱵᱚᱱ, ᱫᱟᱜ ᱫᱟᱨᱟᱢ, ᱫᱟᱜ ᱠᱚᱠᱚ ᱤᱫᱤᱭᱟ᱾ ᱟᱨ ᱚᱱᱮ ᱞᱟᱹᱭ ᱟᱯᱮ ᱠᱟᱱ ᱫᱷᱩᱛᱤ ᱟᱛᱮᱫ ᱟᱨ ᱥᱟᱹᱲᱤ ᱟᱛᱮᱫ ᱱᱟᱦᱟᱜ ᱫᱟᱹᱲ ᱠᱚ, ᱩᱱᱠᱩ ᱠᱩᱲᱤ ᱜᱤᱫᱽᱨᱟᱹ ᱠᱚ ᱟᱨ ᱠᱚᱲᱟ ᱜᱤᱫᱽᱨᱟᱹ ᱠᱚᱠᱚ ᱯᱨᱮᱠᱴᱤᱥᱮᱜᱼᱟ ᱱᱟᱦᱟᱜ ᱛᱟᱵᱚᱱ ᱟᱹᱰᱤ ᱡᱳᱨ ᱜᱮ᱾ ᱧᱮᱞ ᱫᱟᱲᱮᱭᱟᱠᱚ ᱠᱟᱱ ᱜᱮᱭᱟ ᱵᱚᱱ᱾ ᱟᱨ ᱱᱚᱝᱠᱟ ᱜᱮ ᱱᱟᱦᱟᱜ ᱢᱚᱡᱽ ᱢᱚᱡᱽ ᱵᱷᱤᱰᱤᱭᱳ ᱜᱮ ᱱᱟᱦᱟᱜ ᱵᱚᱱ ᱟᱹᱜᱩᱭᱟ, ᱦᱮᱸ ᱪᱮ᱾ ᱯᱩᱨᱟᱹ ᱠᱚ ᱨᱳᱢᱟᱱᱴᱤᱠ ᱠᱚ ᱫᱟᱹᱲᱤᱭᱟ᱾ ᱟᱫᱚ ᱯᱷᱟᱥᱴ ᱴᱟᱭᱤᱢ ᱫᱷᱟᱨᱟ ᱱᱚᱣᱟ ᱫᱚ ᱱᱟᱦᱟᱜ ᱱᱚᱰᱮ ᱠᱚ ᱯᱨᱮᱠᱴᱤᱥᱮᱜᱼᱟ, ᱟᱹᱣᱨᱤ ᱠᱚ ᱫᱟᱹᱲᱟ ᱫᱟᱹᱲ ᱫᱚ᱾ ᱞᱟᱥᱴ ᱫᱷᱟᱹᱨᱤᱡ ᱵᱷᱤᱰᱤᱭᱳ ᱨᱮᱜᱮ ᱛᱟᱦᱮᱱ ᱯᱮᱥᱮ ᱱᱟᱦᱟᱜ, ᱪᱟᱸᱜᱟ ᱪᱟᱸᱜᱟ ᱵᱷᱤᱰᱤᱭᱳ ᱵᱚᱱ ᱵᱮᱱᱟᱣᱟ᱾ ᱱᱟᱦᱟᱜ ᱠᱚ ᱦᱮᱡ ᱤᱫᱤᱭᱮᱱᱟ ᱱᱤᱛᱚᱜ ᱫᱚ ᱛᱟᱵᱚᱱ, ᱧᱮᱞ ᱫᱟᱲᱮᱭᱟᱠᱚ ᱠᱟᱱ ᱜᱮᱭᱟ ᱵᱚᱱ᱾ ᱛᱮᱦᱮᱧ ᱫᱚ ᱟᱬᱜᱟ ᱫᱷᱟᱨᱟ ᱨᱮᱠᱚ ᱦᱮᱡ ᱟᱠᱟᱱᱟ ᱟᱨ ᱦᱚᱞᱟ ᱫᱚ ᱵᱟᱠᱚ ᱦᱮᱡ ᱧᱚᱜ ᱞᱮᱱᱟ᱾ ᱛᱚ ᱱᱟᱦᱟᱜ ᱱᱩᱠᱩ ᱵᱩᱰᱷᱤ ᱜᱟᱹᱲᱤ ᱠᱚᱠᱚ ᱦᱮᱡ ᱤᱫᱤᱭᱮᱱᱟ᱾ ᱢᱮᱠᱥᱤᱢᱟᱢ ᱪᱟᱨ ᱯᱟᱸᱪ ᱡᱚᱱ ᱢᱟᱱᱮ ᱫᱚᱲᱚ ᱠᱚ ᱦᱮᱡ ᱟᱠᱟᱱᱟ ᱱᱟᱦᱟᱜ ᱵᱩᱰᱷᱤ ᱜᱟᱹᱲᱤ ᱠᱚ᱾ ᱟᱨ ᱞᱟᱲᱠᱟ ᱜᱮ ᱡᱟᱹᱥᱛᱤ ᱢᱟᱧ ᱧᱮᱞᱮᱫ ᱠᱚᱣᱟ ᱱᱟᱦᱟᱜ᱾ ᱟᱹᱣᱨᱤ ᱧᱮᱞ ᱠᱚᱣᱟ ᱱᱟᱦᱟᱜ᱾ ᱢᱮᱱ ᱨᱳᱰ ᱠᱷᱚᱱ ᱜᱚᱰᱟ ᱦᱤᱡᱩᱜ ᱡᱟᱦᱟᱸ ᱦᱚᱨ ᱢᱮᱱᱟᱜᱼᱟ, ᱚᱱᱟ ᱦᱚᱨ ᱨᱮ ᱱᱚᱜᱼᱚᱭ ᱱᱚᱝᱠᱟ ᱠᱚ ᱦᱮᱡ ᱟᱠᱟᱱᱟ ᱱᱟᱦᱟᱜ᱾ ᱟᱨ ᱱᱤᱛᱚᱜ ᱫᱚ ᱠᱷᱮᱲᱚ ᱠᱚ ᱥᱴᱟᱨᱴᱮᱜᱼᱟ᱾ ᱟᱫᱚ ᱵᱚᱱ ᱧᱮᱞ ᱫᱮᱠᱷᱟᱣ ᱧᱚᱜ ᱟᱯᱮᱭᱟ ᱫᱷᱩᱛᱤ ᱟᱛᱮ ᱡᱟᱦᱟᱸ ᱞᱮᱠᱟ ᱱᱟᱦᱟᱜ ᱠᱚ ᱫᱟᱹᱲᱮᱜᱼᱟ ᱱᱟᱦᱟᱜ ᱛᱟᱵᱚᱱ ᱦᱚᱲ᱾ ᱠᱚᱢ ᱫᱷᱟᱨᱟ ᱜᱮᱠᱚ ᱚᱰᱚᱠ ᱟᱠᱟᱱᱟ, ᱥᱟᱛ ᱡᱚᱱ ᱟᱴ ᱡᱚᱱ ᱜᱟᱱ᱾ ᱯᱨᱟᱭᱤᱡᱽ ᱠᱚᱢᱟ ᱚᱱᱛᱮ ᱨᱮ ᱱᱟᱦᱟᱜ ᱠᱚ ᱫᱚᱦᱚ ᱟᱠᱟᱫ ᱛᱟᱵᱚᱱ, ᱧᱮᱞ ᱫᱟᱲᱮᱭᱟᱜ ᱠᱟᱱ ᱜᱮᱭᱟ ᱵᱚᱱ, ᱵᱷᱤᱛᱤᱨ ᱢᱟ ᱵᱟᱠᱚ ᱵᱚᱞᱚ ᱦᱚᱪᱚᱣᱟᱜ ᱠᱟᱱᱟ᱾ ᱟᱫᱚ ᱱᱩᱠᱩᱣᱟᱜ ᱱᱟᱦᱟᱜ ᱢᱚᱬᱮ ᱫᱷᱟᱣ ᱠᱚ ᱫᱟᱹᱲ ᱟᱹᱪᱩᱨᱚᱜᱼᱟ ᱫᱷᱩᱛᱤ ᱟᱛᱮ ᱱᱟᱦᱟᱜ, ᱡᱩᱣᱟᱹᱱ ᱠᱚᱲᱟ ᱠᱚᱣᱟᱜ ᱠᱟᱱᱟ ᱱᱚᱣᱟ ᱫᱚ᱾ ᱡᱟᱦᱟᱸ ᱜᱮ ᱱᱟᱦᱟᱜ ᱛᱮᱦᱮᱧᱟᱜ ᱱᱚᱣᱟ ᱯᱨᱳᱜᱨᱟᱢ ᱦᱩᱭᱩᱜᱼᱟ, ᱜᱨᱟᱣᱩᱱᱰ ᱦᱤᱨᱥᱟᱹᱞ ᱯᱚᱨᱮ ᱫᱟᱹᱲ ᱯᱮ, ᱰᱟᱭᱨᱮᱠᱴ ᱦᱩᱨᱥᱤᱞ᱾ ᱟᱹᱨᱤ ᱦᱚᱨᱚᱵᱚᱨᱚᱜ ᱠᱟᱱ ᱫᱚᱠᱚ, ᱵᱟᱨ ᱫᱷᱟᱣ, ᱯᱮ ᱫᱷᱟᱣ, ᱯᱩᱱ ᱫᱷᱟᱣ ᱫᱟᱹᱲ ᱟᱹᱪᱩᱨ ᱯᱟᱲᱟᱜᱼᱟ ᱱᱟᱦᱟᱜ, ᱞᱟᱸᱜᱟ ᱜᱚᱫᱚᱜ ᱟᱠᱚ᱾ ᱧᱮᱞ ᱠᱚᱯᱮ, ᱞᱟᱹᱴᱩ ᱜᱮᱭᱟ ᱯᱚᱲᱤᱭᱟᱴᱟ᱾ ᱡᱩᱣᱟᱹᱱ ᱠᱚᱲᱟ ᱠᱚᱣᱟᱜ ᱢᱚᱬᱮ ᱨᱟᱣᱩᱱᱰ ᱠᱚᱢᱯᱞᱤᱴ, ᱮᱠ ᱨᱟᱣᱩᱱᱰ ᱠᱚᱢᱯᱞᱤᱴ᱾ ᱪᱚᱞᱚ, ᱫᱩ ᱨᱟᱣᱩᱱᱰ, ᱫᱩᱭ ᱨᱟᱣᱩᱱᱰ ᱠᱚᱢᱯᱞᱤᱴ ᱟᱠᱟᱱᱟ᱾ ᱟᱹᱰᱤ ᱥᱯᱤᱰ ᱮ ᱫᱟᱹᱲ ᱠᱮᱫ᱾ ᱢᱩᱪᱟᱹᱫ ᱨᱟᱣᱩᱱᱰ ᱠᱟᱱᱟ᱾ ᱯᱟᱸᱪ ᱨᱟᱣᱩᱱᱰ ᱠᱚᱢᱯᱞᱤᱴ ᱟᱠᱟᱱᱟ᱾ ᱱᱩᱠᱤᱱᱟᱜ ᱧᱩᱛᱩᱢ ᱵᱚᱱ ᱛᱟᱵᱚᱱ ᱢᱟ᱾ ᱱᱩᱠᱤᱱᱟᱜ ᱱᱤᱛᱚᱜ ᱫᱚ ᱱᱟᱦᱟᱜ ᱠᱩᱲᱤ ᱠᱚᱣᱟᱜ ᱥᱟᱹᱲᱤ ᱟᱛᱮ ᱱᱟᱦᱟᱜ ᱫᱟᱹᱲ ᱦᱮᱯᱨᱟᱣ ᱦᱩᱭᱩᱜ ᱞᱟᱹᱜᱤᱫ ᱱᱟᱦᱟᱜ ᱛᱟᱵᱚᱱ᱾ ᱟᱨ ᱜᱟᱯᱟ ᱫᱷᱟᱹᱨᱤᱡ ᱱᱟᱦᱟᱜ ᱦᱩᱭᱩᱜᱼᱟ ᱱᱚᱰᱮ ᱫᱚ᱾ ᱦᱚᱲ ᱠᱚᱫᱚ ᱠᱚ ᱵᱷᱤᱲ ᱫᱚᱠᱚ ᱵᱷᱤᱲ ᱵᱟᱲᱟ ᱠᱟᱱᱟ, ᱠᱚᱢ ᱥᱚᱢ ᱠᱚ ᱵᱷᱤᱲ ᱟᱠᱟᱱᱟ᱾ ᱛᱮᱦᱮᱧ ᱫᱚ ᱞᱟᱥᱴ ᱠᱟᱱᱟ ᱱᱟᱦᱟᱜ, ᱥᱚᱛᱚ ᱜᱮᱠᱚ ᱵᱷᱤᱲᱚᱜᱼᱟ᱾ ᱟᱨ ᱱᱤᱛ ᱵᱟᱫᱟᱢᱯᱟᱦᱟᱲ, ᱟᱨ ᱱᱚᱣᱟ ᱥᱤᱨᱯᱟᱹ ᱫᱚ ᱱᱟᱦᱟᱜ ᱠᱤᱱ ᱪᱟᱞ ᱟᱹᱠᱤᱱᱟ ᱥᱟᱹᱜᱩᱱ ᱛᱤ ᱛᱮ᱾ ᱱᱩᱠᱤᱱ ᱫᱚ ᱠᱟᱱᱟ ᱠᱤᱱ ᱢᱟᱱᱚᱛᱟᱱ ᱜᱚᱬᱮᱥᱣᱚᱨ ᱦᱮᱢᱵᱨᱚᱢ, ᱮᱥᱤᱥᱴᱮᱱᱴ ᱤᱧᱡᱤᱱᱤᱭᱟᱨ, ᱯᱟᱨᱟᱫᱤᱯ᱾ ᱟᱯᱮ ᱠᱚᱣᱟᱜ ᱜᱚᱲᱚ ᱥᱚᱯᱚᱦᱚᱫ ᱞᱮ ᱠᱷᱚᱡᱚᱜᱼᱟ᱾ ᱢᱮᱱᱠᱷᱟᱱ ᱠᱚ ᱥᱟᱯᱲᱟᱣ ᱠᱟᱱᱟ ᱱᱤᱛᱚᱜ ᱡᱩᱣᱟᱹᱱ ᱠᱩᱲᱤ ᱠᱚᱣᱟᱜ᱾ ᱱᱩᱭ ᱧᱮᱧᱮᱞ ᱯᱮ ᱦᱮᱡ ᱟᱠᱟᱱᱟ, ᱜᱚᱲᱚ ᱥᱚᱯᱚᱦᱚᱫ ᱮᱢᱚᱜ ᱯᱮ᱾ ᱟᱨ ᱱᱚᱝᱠᱟᱱ ᱵᱚᱨᱡᱟᱛ ᱞᱮᱠᱟᱱ ᱠᱟᱹᱢᱤ ᱫᱚ ᱱᱟᱦᱟᱜ ᱠᱚᱢᱤᱴᱤ ᱵᱟᱭ ᱥᱟᱯᱲᱟᱣᱟ᱾ ᱟᱹᱰᱤ ᱡᱳᱨ ᱠᱚ ᱦᱚᱨᱚᱵᱚᱨᱚᱜ ᱠᱟᱱ ᱛᱟᱦᱮᱸᱫ ᱥᱚᱲᱟ᱾ ᱱᱤᱛᱚᱜ ᱫᱟᱹᱲ ᱯᱮ ᱡᱟᱦᱟᱸ ᱜᱮ, ᱢᱟ᱾ ᱩᱱᱤ ᱵᱩᱰᱷᱤ ᱟᱹᱰᱤ ᱡᱳᱨᱮ ᱫᱟᱹᱲᱮᱜᱼᱟ᱾ ᱰᱟᱺᱜᱩᱣᱟᱹ ᱵᱮᱲᱟ ᱯᱟᱣᱟᱨᱮ ᱫᱮᱠᱷᱟᱣᱮᱜᱼᱟ᱾ ᱰᱟᱺᱜᱩᱣᱟᱹ᱾ ᱱᱚᱣᱟ ᱫᱚ ᱰᱟᱺᱜᱩᱣᱟᱹ ᱫᱟᱲᱮ ᱠᱟᱱᱟ᱾ ᱮᱦᱚᱵ ᱥᱩᱛᱟᱹᱨ ᱨᱮᱱᱟᱜ ᱠᱩᱲᱤ ᱜᱤᱫᱽᱨᱟᱹ ᱢᱟ᱾ ᱠᱩᱲᱤ ᱜᱤᱫᱽᱨᱟᱹ ᱫᱚᱠᱚ ᱚᱱᱠᱟ ᱫᱷᱟᱨᱟ ᱜᱮᱭᱟ᱾ ᱫᱟᱣ ᱮᱢᱟᱭ ᱯᱮ, ᱫᱟᱣ ᱮᱢᱟᱭ ᱯᱮ, ᱟᱹᱰᱤ ᱡᱳᱨᱮ ᱠᱚᱥᱴᱚ ᱞᱟᱜᱼᱟ, ᱟᱫᱚ ᱯᱨᱟᱭᱤᱡᱽ ᱫᱚ ᱵᱟᱭ ᱧᱟᱢ ᱞᱟᱜᱼᱟ, ᱯᱟᱞᱴᱤᱭᱮᱱᱟᱭ ᱵᱮᱪᱟᱨᱟ᱾ ᱵᱩᱰᱷᱤ ᱜᱟᱹᱲᱤ ᱠᱚ, ᱟᱨ ᱱᱚᱰᱮ ᱦᱚᱸ ᱵᱩᱰᱷᱤ ᱜᱟᱹᱲᱤ ᱠᱚ᱾ ᱵᱩᱰᱷᱤ ᱜᱟᱹᱲᱤ ᱠᱚᱫᱚ ᱱᱟᱦᱟᱜ ᱟᱹᱰᱤ ᱥᱟᱸᱜᱮ ᱠᱚ ᱦᱮᱡ ᱟᱠᱟᱱᱟ ᱛᱟᱵᱚᱱ, ᱡᱟᱦᱟᱸ ᱪᱮ ᱵᱟᱹᱧ ᱦᱤᱥᱟᱹᱵ ᱥᱟᱭ ᱫᱟᱲᱮᱭᱟᱠᱚ ᱠᱟᱱᱟ᱾ ᱚᱱᱠᱟ ᱦᱤᱥᱟᱹᱵ ᱱᱟᱦᱟᱜ ᱟᱹᱰᱤ ᱥᱟᱸᱜᱮ ᱠᱚ ᱦᱮᱡ ᱟᱠᱟᱱᱟ᱾ ᱞᱟᱥᱴ ᱫᱷᱟᱹᱨᱤᱡ ᱵᱞᱚᱜ ᱨᱮ ᱛᱟᱦᱮᱱ ᱢᱟ ᱛᱟᱵᱚᱱ, ᱩᱱᱠᱩ ᱪᱮᱫ ᱞᱮᱠᱟ ᱠᱚ ᱮᱱᱮᱡ ᱥᱮᱨᱮᱧᱟ ᱱᱟᱦᱟᱜ, ᱡᱷᱟᱲᱠᱷᱚᱸᱰ ᱠᱚᱨᱮᱱ ᱠᱚ ᱦᱮᱡ ᱟᱠᱟᱱᱟ, ᱦᱮᱸ ᱪᱮ? ᱟᱨ ᱯᱮ ᱠᱩᱥᱤᱭᱟᱜ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ, ᱦᱮᱸ ᱪᱮ? ᱱᱤᱛᱚᱜ ᱫᱚ ᱱᱚᱛᱮ ᱞᱤᱧ ᱫᱟᱬᱟ ᱵᱟᱲᱟᱭ ᱠᱟᱱᱟ, ᱛᱤᱱᱟᱹᱜ ᱮᱢ ᱧᱮᱞᱟ ᱚᱸᱰᱮ ᱠᱷᱮᱲᱚ ᱦᱚᱸ᱾ ᱩᱱᱠᱩ ᱠᱩᱲᱤ ᱜᱤᱫᱽᱨᱟᱹ ᱠᱚ ᱦᱤᱡᱩᱜ ᱠᱟᱱᱟ᱾ ᱱᱩᱠᱩ ᱦᱚᱸ ᱵᱩᱰᱷᱤ ᱜᱟᱹᱲᱤ ᱠᱚ, ᱟᱨ ᱱᱩᱠᱩ ᱫᱚ ᱯᱟᱞᱮᱱ ᱫᱟᱸᱥᱟᱭ ᱮᱱᱮᱡ ᱠᱚᱲᱟ ᱠᱟᱱᱟ ᱠᱚ, ᱦᱮᱸ ᱪᱮ? ᱦᱟᱱᱛᱮ ᱦᱚᱸ ᱵᱩᱰᱷᱤ ᱜᱟᱹᱲᱤ ᱠᱚ, ᱦᱟᱱᱮ ᱦᱟᱱᱛᱮ ᱜᱟᱹᱲᱤ ᱠᱚ, ᱧᱮᱞ ᱫᱟᱲᱮᱭᱟᱠᱚ ᱠᱟᱱ ᱜᱮᱭᱟ ᱵᱚᱱ ᱜᱟᱹᱲᱤ ᱠᱚ, ᱦᱟᱱᱮ ᱦᱟᱱᱮ ᱱᱤᱛᱚᱜ ᱠᱚ ᱥᱟᱡᱟᱣ ᱥᱟᱯᱲᱟᱜ ᱠᱟᱱ ᱜᱮᱭᱟ᱾ ᱢᱮᱠᱥᱤᱢᱟᱢ ᱟᱹᱰᱤ ᱥᱟᱸᱜᱮ ᱠᱚ ᱦᱮᱡ ᱟᱠᱟᱱᱟ, ᱦᱮᱸ ᱪᱮ? ᱞᱟᱥᱴ ᱫᱷᱟᱹᱨᱤᱡ ᱛᱟᱦᱮᱱ ᱯᱮ ᱛᱟᱵᱚᱱ, ᱡᱚᱛᱚ ᱠᱚ ᱵᱚᱱ ᱱᱟᱦᱟᱜ ᱵᱚᱱ ᱫᱮᱠᱷᱟᱣ ᱠᱚᱣᱟ, ᱠᱟᱹᱡ ᱠᱟᱹᱡ ᱵᱚᱱ ᱵᱚᱨᱚᱝ ᱵᱚᱱ ᱠᱮᱢᱮᱨᱟ ᱠᱚᱣᱟ, ᱦᱮᱞᱳ ᱵᱤᱱ ᱫᱮᱠᱷᱟᱣ ᱟᱯᱮ ᱜᱮᱭᱟ ᱱᱟᱦᱟᱜ᱾ ᱟᱨ ᱠᱩᱥᱤᱭᱟᱜ ᱠᱷᱟᱱ ᱯᱮ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ᱾ ᱟᱨ ᱰᱟᱭᱨᱮᱠᱴ ᱜᱟᱯᱟ ᱫᱚ ᱰᱟᱸᱰᱵᱩᱥ ᱨᱮ ᱱᱟᱦᱟᱜ ᱵᱚᱱ ᱧᱟᱯᱟᱢ ᱠᱟᱱᱟ, ᱰᱟᱸᱰᱵᱩᱥ ᱨᱮᱱᱟᱜ ᱯᱨᱟᱭᱤᱡᱽ ᱡᱤᱞ ᱡᱚᱢ ᱦᱩᱭᱩᱜ ᱠᱟᱱᱟ, ᱚᱸᱰᱮ ᱜᱮ ᱱᱟᱦᱟᱜ ᱵᱚᱱ ᱪᱟᱞᱟᱜᱼᱟ ᱱᱟᱦᱟᱜ, ᱦᱮᱸ ᱪᱮ? ᱠᱚ ᱛᱟᱲᱟᱢ ᱟᱠᱟᱫ ᱛᱟᱵᱚᱱ, ᱵᱩᱡᱷᱟᱹᱣ ᱪᱮ? ᱱᱩᱠᱩ ᱠᱚᱫᱚ ᱱᱟᱦᱟᱜ ᱡᱚᱛᱚ ᱵᱩᱰᱷᱤ ᱜᱟᱹᱲᱤ ᱠᱚᱜᱮ, ᱟᱨ ᱠᱚ ᱥᱮᱴᱮᱨ ᱟᱠᱟᱱᱟ ᱱᱟᱦᱟᱜ ᱛᱟᱵᱚᱱ ᱟᱹᱰᱤ ᱥᱟᱸᱜᱮ᱾ ᱱᱤᱛᱚᱜ ᱫᱚ ᱱᱟᱦᱟᱜ ᱧᱤᱫᱟᱹ ᱤᱫᱤᱜ ᱠᱟᱱᱟ ᱛᱟᱵᱚᱱ, ᱟᱨ ᱦᱚᱲ ᱠᱚᱵᱚᱱ ᱧᱮᱞ ᱫᱟᱲᱮᱭᱟᱠᱚ ᱠᱟᱱ ᱜᱮᱭᱟ ᱵᱚᱱ, ᱯᱩᱨᱟᱹ ᱠᱚ ᱵᱷᱤᱲ ᱤᱫᱤᱜ ᱠᱟᱱᱟ ᱠᱚᱢ ᱠᱚᱢ ᱛᱮ᱾ ᱡᱟᱦᱟᱸ ᱞᱮᱠᱟ ᱧᱤᱫᱟᱹ ᱟᱨᱦᱚᱸ ᱠᱚ ᱵᱷᱤᱲᱚᱜ ᱪᱚᱝ᱾ ᱟᱨ ᱠᱚ ᱦᱤᱡᱩᱜ ᱠᱟᱱᱟ ᱠᱩᱲᱤ ᱜᱤᱫᱽᱨᱟᱹ, ᱢᱟᱱᱮ ᱚᱱᱮᱧ ᱞᱟᱹᱭᱟᱫ ᱯᱮ, ᱧᱤᱫᱟᱹ ᱡᱟᱦᱟᱸ ᱛᱤᱱᱟᱹᱜ ᱧᱤᱫᱟᱹ ᱤᱱᱟᱹᱜ ᱠᱚ ᱵᱷᱤᱲᱚᱜᱼᱟ᱾ ᱱᱚᱣᱟ ᱠᱚᱨᱮ ᱫᱚᱠᱚ ᱠᱤᱨᱤᱧ ᱵᱟᱲᱟᱭᱟ ᱱᱟᱦᱟᱜ ᱠᱩᱲᱤ ᱜᱤᱫᱽᱨᱟᱹ ᱠᱚ᱾ ᱱᱚᱰᱮ ᱠᱚ ᱫᱩᱲᱩᱵ ᱟᱠᱟᱱᱟ ᱛᱟᱵᱚᱱ, ᱟᱹᱣᱨᱤ ᱠᱚ ᱮᱦᱚᱵᱟ ᱪᱮ, ᱮᱱᱠᱷᱟᱱ ᱠᱚ ᱫᱩᱲᱩᱵ ᱵᱟᱲᱟ ᱟᱠᱟᱱᱟ, ᱧᱮᱞ ᱫᱟᱲᱮᱭᱟᱠᱚ ᱠᱟᱱ ᱜᱮᱭᱟ ᱵᱚᱱ᱾ ᱠᱟᱹᱲᱤᱢᱟᱹᱴᱤ, ᱠᱟᱹᱲᱤᱢᱟᱹᱴᱤ ᱨᱮᱱ ᱠᱟᱱᱟ ᱠᱚ ᱱᱩᱠᱩ ᱫᱚ᱾ ᱜᱚᱴᱟ ᱫᱷᱟᱨᱟ ᱜᱮᱠᱚ ᱥᱮᱴᱮᱨᱚᱜᱼᱟ ᱛᱟᱵᱚᱱ, ᱵᱟᱰᱟᱭ ᱠᱟᱠᱚ ᱯᱮ᱾